ᱫᱟᱸᱥᱟᱭ ᱯᱩᱛᱷᱤ, ᱴᱷᱟᱹᱠᱩᱨ ᱜᱮ ᱥᱟᱹᱨᱤ ᱥᱟᱨᱡᱚᱢ, ᱟᱨᱦᱚᱸ ᱟᱭᱢᱟ ᱯᱩᱛᱷᱤ, ᱵᱷᱟᱸᱰᱟᱱ ᱯᱩᱛᱷᱤ, ᱱᱚᱝᱠᱟᱱᱟᱜ ᱯᱩᱛᱷᱤ, ᱟᱭᱢᱟ ᱯᱩᱛᱷᱤ ᱤᱫᱤ ᱠᱟᱛᱮ ᱦᱟᱛᱟᱣ ᱞᱟᱹᱜᱤᱫ ᱠᱚ ᱱᱚᱝᱠᱟ ᱠᱚ ᱟᱭᱢᱟ ᱫᱷᱟᱣ ᱠᱚ ᱯᱷᱳᱱ ᱠᱟᱫᱟ, ᱟᱭᱢᱟ ᱴᱚᱴᱷᱟ ᱠᱷᱚᱱ ᱟᱵᱚ ᱩᱲᱤᱥᱥᱟ ᱦᱳᱠ, ᱡᱷᱟᱲᱠᱷᱚᱸᱰ ᱦᱳᱠ, ᱵᱤᱦᱟᱨ ᱦᱳᱠ, ᱮᱵᱚᱝ ᱟᱵᱚᱱᱟᱜ ᱯᱚᱥᱪᱤᱢ ᱵᱟᱝᱞᱟ ᱦᱳᱠ, ᱟᱨᱚ ᱮᱴᱟᱜ ᱫᱤᱥᱚᱢ ᱠᱷᱚᱱ, ᱱᱚᱝᱠᱟ ᱯᱚᱥᱪᱤᱢ ᱵᱚᱝᱜᱚ ᱥᱟᱱᱟᱢ ᱡᱮᱞᱟ ᱠᱷᱚᱱ ᱜᱮ ᱱᱚᱝᱠᱟ ᱫᱚ ᱯᱷᱳᱱ ᱠᱟᱛᱮ ᱟᱭᱢᱟ ᱟᱭᱢᱟ ᱫᱷᱟᱣ, ᱟᱹᱰᱤ ᱫᱷᱟᱣ ᱠᱚ ᱯᱷᱳᱱ ᱠᱟᱫᱟ ᱟᱭᱢᱟ ᱦᱚᱲ ᱜᱮ᱾ ᱛᱚ ᱱᱤᱭᱟᱹ ᱤᱫᱤ ᱠᱟᱛᱮ ᱜᱮ ᱱᱤᱭᱟᱹ ᱵᱷᱤᱰᱤᱭᱳ ᱫᱚ ᱩᱱᱠᱩ ᱞᱟᱹᱜᱤᱫ ᱡᱟᱦᱟᱸᱭ ᱫᱚ ᱱᱤᱭᱟᱹ ᱯᱩᱛᱷᱤ ᱠᱚ ᱧᱟᱢ ᱞᱟᱹᱜᱤᱫ ᱠᱚ, ᱦᱟᱛᱟᱣ ᱞᱟᱹᱜᱤᱫ ᱠᱚ᱾ ᱟᱨ ᱡᱟᱦᱟᱸ ᱟᱵᱚ ᱵᱚᱱ ᱵᱟᱰᱟᱭᱟ, ᱡᱟᱦᱟᱸ ᱫᱚ ᱥᱟᱱᱛᱟᱲ ᱡᱟᱹᱛᱤᱭᱟᱜ ᱜᱚᱨᱚᱵᱽ ᱯᱟᱴᱟᱵᱤᱸᱫᱟᱹ ᱯᱚᱨᱚᱵᱽ, ᱱᱚᱰᱮ ᱫᱚ ᱯᱨᱚᱛᱤ ᱥᱮᱨᱢᱟ ᱞᱮᱠᱟ, ᱡᱟᱣ ᱥᱮᱨᱢᱟ ᱞᱮᱠᱟ ᱜᱮ ᱱᱚᱰᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱭᱟᱜ ᱢᱤᱫᱴᱮᱱ ᱱᱤᱡᱚᱥᱥᱚ ᱥᱴᱚᱞ ᱛᱟᱦᱮᱱᱟ, ᱡᱟᱦᱟᱸ ᱫᱚ ᱥᱟᱹᱨᱤ ᱫᱷᱚᱨᱚᱢ ᱜᱨᱚᱱᱛᱷᱚ, ᱡᱚᱢᱥᱤᱢ ᱵᱤᱱᱛᱤ ᱥᱮ ᱥᱟᱹᱨᱤ ᱫᱷᱚᱨᱚᱢ ᱨᱮᱱᱟᱜ ᱟᱭᱢᱟ ᱯᱩᱛᱷᱤ ᱠᱚ ᱱᱚᱰᱮ ᱧᱟᱢᱚᱜᱼᱟ᱾ ᱛᱚ ᱡᱟᱦᱟᱸᱭ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱢᱮᱱ ᱦᱩᱭᱱᱟ ᱡᱮ ᱱᱤᱭᱟᱹ ᱤᱫᱤ ᱠᱟᱛᱮ ᱠᱷᱟᱴᱚ ᱢᱟᱪᱷᱟᱛᱮ ᱢᱤᱫᱴᱮᱱ ᱵᱷᱤᱰᱤᱭᱳ ᱠᱚᱨᱟᱣ ᱨᱮᱱᱟᱜ ᱞᱟᱹᱠᱛᱤ, ᱥᱟᱱᱛᱟᱲ ᱴᱩᱰᱩ ᱴᱷᱮᱱ ᱱᱮᱦᱚᱨ ᱟᱨᱫᱟᱥ ᱫᱚᱦᱚ ᱠᱟᱫᱟᱭ᱾ ᱛᱚ ᱚᱠᱛᱚ ᱮᱢ ᱠᱟᱫᱟᱭ᱾ ᱯᱳᱭᱞᱳ ᱨᱮ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱢᱮᱱ ᱢᱮ, ᱡᱟᱦᱟᱸ ᱫᱚ ᱥᱤᱞᱫᱟᱹ ᱯᱟᱴᱟᱵᱤᱸᱫᱟᱹ ᱵᱚᱱ ᱢᱮᱛᱟᱜ ᱠᱟᱱᱟ, ᱚᱸᱰᱮ ᱯᱨᱚᱛᱤ ᱥᱮᱨᱢᱟ ᱞᱮᱠᱟᱜᱮ ᱟᱯᱮᱭᱟᱜ ᱢᱤᱫᱴᱮᱱ ᱥᱴᱚᱞ, ᱥᱟᱹᱨᱤ ᱫᱷᱚᱨᱚᱢ ᱵᱟᱭᱥᱤᱭᱟᱜ ᱢᱤᱫᱴᱮᱱ ᱥᱴᱚᱞ ᱛᱟᱦᱮᱱᱟ᱾ ᱚᱱᱟ ᱥᱴᱚᱞ ᱨᱮ ᱟᱭᱢᱟ ᱯᱩᱛᱷᱤ ᱛᱟᱦᱮᱱᱟ, ᱟᱭᱢᱟ ᱥᱟᱹᱨᱤ ᱫᱷᱚᱨᱚᱢ ᱫᱩᱞᱟᱹᱲᱤᱭᱟᱹ ᱥᱮ ᱥᱟᱹᱨᱤ ᱫᱷᱚᱨᱚᱢ ᱢᱟᱱᱟᱣ ᱵᱟᱛᱟᱱ ᱦᱚᱲ ᱠᱚ ᱚᱱᱟ ᱥᱟᱹᱨᱤ ᱫᱷᱚᱨᱚᱢ ᱜᱨᱚᱱᱛᱷᱚ, ᱡᱚᱢᱥᱤᱢ ᱵᱤᱱᱛᱤ, ᱱᱮᱭ ᱱᱮᱢᱟᱪᱟᱨ ᱥᱮ ᱵᱟᱯᱞᱟ, ᱵᱤᱦᱟᱹ, ᱵᱷᱟᱸᱰᱟᱱ, ᱥᱟᱱᱟᱢ ᱯᱩᱛᱷᱤ ᱱᱚᱝᱠᱟ ᱠᱚ ᱠᱷᱚᱡᱟ, ᱛᱩᱝᱠᱤ ᱛᱚᱞᱟᱥ ᱟᱠᱚ ᱡᱮ ᱚᱠᱟ ᱞᱮᱠᱟ ᱛᱮᱞᱮ ᱧᱟᱢᱟ ᱞᱮᱠᱷᱟᱡ᱾ ᱛᱮᱦᱮᱧ ᱫᱚ ᱚᱱᱟ ᱤᱱᱴᱟᱨᱱᱮᱥᱱᱟᱞ ᱯᱚᱨᱚᱵᱽ ᱛᱟᱵᱚᱱ, ᱡᱟᱦᱟᱸ ᱫᱚ ᱯᱟᱴᱟᱵᱤᱸᱫᱟᱹ ᱵᱚᱱ ᱢᱮᱛᱟᱜ ᱠᱟᱱᱟ, ᱚᱸᱰᱮ ᱟᱯᱮᱭᱟᱜ ᱥᱴᱚᱞ ᱯᱨᱚᱛᱤ ᱥᱮᱨᱢᱟ ᱜᱮ ᱵᱟᱹᱭᱥᱟᱹᱜᱼᱟ᱾ ᱚᱠᱟᱨᱮ ᱵᱟᱹᱭᱥᱟᱹᱜᱼᱟ ᱟᱨ ᱛᱤᱥ ᱠᱷᱚᱱ ᱦᱩᱭᱩᱜᱼᱟ, ᱱᱤᱭᱟᱹ ᱤᱫᱤ ᱠᱟᱛᱮ ᱡᱩᱫᱤ ᱠᱷᱟᱴᱚ ᱢᱟᱪᱷᱟᱛᱮᱢ ᱞᱟᱹᱭ ᱛᱟᱵᱚᱱ ᱠᱷᱟᱱ᱾ ᱦᱮᱸ, ᱫᱮᱥ ᱫᱤᱥᱚᱢ ᱨᱮ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱤᱧ ᱛᱟᱠᱚ ᱴᱷᱮᱱ ᱢᱟᱱᱚᱛ ᱡᱚᱦᱟᱨ᱾ ᱮᱴᱟᱜ ᱮᱴᱟᱜ ᱥᱮᱨᱢᱟ ᱞᱮᱠᱟ ᱱᱮᱥ ᱦᱚᱸ ᱡᱷᱟᱲᱜᱨᱟᱢ ᱡᱮᱞᱟ ᱨᱮᱱᱟᱜ ᱥᱤᱞᱫᱟᱹ ᱡᱟᱯᱟᱜ ᱨᱮ ᱯᱟᱴᱟᱵᱤᱸᱫᱟᱹ ᱨᱮ ᱡᱟᱦᱟᱸ ᱟᱵᱚ ᱦᱚᱲ ᱦᱚᱯᱚᱱᱟᱜ ᱯᱚᱨᱚᱵᱽ ᱦᱩᱭᱩᱜ ᱫᱚ ᱢᱟᱨᱟᱝ ᱯᱚᱨᱚᱵᱽ, ᱯᱟᱴᱟᱵᱤᱸᱫᱟᱹ ᱯᱚᱨᱚᱵᱽ, ᱱᱚᱣᱟ ᱯᱚᱨᱚᱵᱽ ᱨᱮ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱦᱤᱡᱩᱜ ᱟᱠᱚ᱾ ᱚᱱᱟ ᱤᱭᱟᱹᱨᱮ, ᱢᱤᱞᱚᱱ ᱢᱮᱞᱟ ᱥᱮ ᱚᱸᱰᱮᱱᱟᱜ ᱧᱟᱯᱟᱢ ᱡᱟᱭᱜᱟ ᱴᱷᱟᱶ ᱨᱮ ᱟᱹᱰᱤ ᱢᱟᱨᱟᱝ ᱯᱚᱛᱚᱵ ᱫᱚᱠᱟᱱ, ᱵᱳᱭ ᱨᱮᱱᱟᱜ ᱦᱚᱸ, ᱵᱩᱠ ᱯᱷᱮᱭᱟᱨ ᱞᱮᱠᱟᱱᱟᱜ ᱚᱱᱠᱟᱱᱟᱜ ᱯᱩᱛᱷᱤ ᱯᱟᱛᱷᱟᱢ ᱨᱮᱱᱟᱜ ᱫᱚᱠᱟᱱ ᱦᱩᱭᱩᱜᱼᱟ᱾ ᱚᱱᱟ ᱞᱮᱠᱟᱛᱮ ᱟᱞᱮ ᱱᱮᱥ ᱦᱚᱸ ᱮᱴᱟᱜ ᱮᱴᱟᱜ ᱥᱮᱨᱢᱟ ᱞᱮᱠᱟᱜᱮ ᱯᱟᱴᱟᱵᱤᱸᱫᱟᱹ ᱯᱚᱨᱚᱵᱽ ᱴᱟᱺᱰᱤ ᱨᱮ 8 ᱱᱚᱢᱵᱚᱨ ᱥᱴᱚᱞ ᱨᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤᱭᱟᱜ ᱯᱩᱛᱷᱤ ᱫᱚᱠᱟᱱ ᱛᱟᱦᱮᱱ ᱠᱟᱱᱟ᱾ ᱱᱚᱣᱟ ᱫᱚ ᱱᱚᱜᱼᱚᱭ ᱦᱤᱡᱩᱜ ᱠᱟᱱ 3 ᱛᱟᱹᱨᱤᱠᱷ, 3ᱨᱟ ᱚᱠᱴᱳᱵᱚᱨ, ᱮᱱᱦᱤᱞᱳᱜ ᱥᱤᱸᱜᱟᱹᱲ ᱠᱷᱚᱱᱟᱜ ᱮᱦᱚᱵᱚᱜ ᱠᱟᱱᱟ᱾ ᱟᱨ 4ᱴᱷᱟ ᱚᱠᱴᱳᱵᱚᱨ, ᱫᱚᱥᱟᱨ ᱦᱤᱞᱳᱜ, ᱢᱟᱱᱮ ᱥᱚᱱᱤᱵᱟᱨ ᱦᱤᱞᱳᱜ, ᱮᱱᱦᱤᱞᱳᱜ ᱫᱚ ᱥᱮᱛᱟᱜ ᱠᱷᱚᱱᱟᱜ ᱟᱹᱭᱩᱵ ᱫᱷᱟᱹᱨᱤᱡ, ᱟᱹᱭᱩᱵ 8ᱴᱟ 9ᱴᱟ ᱫᱷᱟᱹᱵᱤᱡ ᱢᱮᱞᱟ ᱛᱟᱦᱮᱱᱟ᱾ ᱱᱚᱣᱟ ᱨᱮ ᱚᱱᱟ ᱯᱩᱛᱷᱤ ᱛᱟᱦᱮᱱᱟ ᱚᱸᱰᱮ᱾ ᱟᱵᱚ ᱦᱚᱲ ᱦᱚᱯᱚᱱᱟᱜ ᱛᱤᱱᱟᱹᱜ ᱫᱷᱚᱨᱚᱢ ᱨᱮᱱᱟᱜ ᱯᱩᱛᱷᱤ, ᱥᱟᱹᱨᱤ ᱫᱷᱚᱨᱚᱢ ᱨᱮᱱᱟᱜ ᱯᱩᱛᱷᱤ, ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ, ᱵᱮᱲᱦᱟᱭ ᱛᱤ ᱨᱮᱱᱟᱜ ᱯᱩᱛᱷᱤ ᱢᱮᱱᱟᱜ ᱫᱚ, ᱟᱨᱦᱚᱸ ᱚᱱᱟ ᱤᱭᱩᱱᱤᱵᱷᱟᱨᱥᱤᱴᱤ ᱠᱚᱞᱮᱡᱽ ᱠᱚᱨᱮ ᱡᱟᱦᱟᱸ ᱯᱩᱛᱷᱤ ᱠᱚ ᱯᱟᱲᱦᱟᱣ ᱠᱚᱣᱟ, ᱩᱯᱚᱱᱱᱟᱥ ᱠᱚ, ᱟᱨᱚ ᱚᱱᱚᱬᱦᱮ ᱠᱚ, ᱱᱚᱣᱟ ᱥᱟᱱᱟᱢ ᱯᱩᱛᱷᱤ ᱚᱸᱰᱮ ᱧᱟᱢᱚᱜᱼᱟ᱾ ᱱᱚᱣᱟ ᱯᱟᱴᱟᱵᱤᱸᱫᱷᱟᱹ ᱯᱚᱨᱚᱵᱽ ᱨᱮᱱᱟᱜ ᱢᱤᱫᱴᱟᱝ ᱵᱤᱥᱮᱥᱚᱛᱛᱚ ᱦᱩᱭᱩᱜ ᱠᱟᱱᱟ, ᱮᱴᱟᱜ ᱮᱴᱟᱜ ᱠᱚ ᱥᱟᱶᱛᱮ ᱟᱵᱚ ᱯᱩᱛᱷᱤ ᱨᱮᱱᱟᱜ ᱫᱚᱠᱟᱱ ᱦᱚᱸ ᱦᱩᱭᱩᱜᱼᱟ᱾ ᱟᱫᱚ ᱱᱚᱣᱟ ᱯᱟᱴᱟᱵᱤᱸᱫᱷᱟᱹ ᱯᱚᱨᱚᱵᱽ ᱨᱮ ᱵᱟᱝᱞᱟ, ᱵᱤᱦᱟᱨ, ᱟᱥᱟᱢ, ᱩᱲᱤᱥᱥᱟ, ᱡᱷᱟᱲᱠᱷᱚᱸᱰ, ᱮᱢᱚᱱᱠᱤ ᱵᱟᱝᱞᱟᱫᱮᱥ ᱠᱷᱚᱱ ᱦᱚᱸ, ᱱᱮᱯᱟᱞ ᱠᱷᱚᱱ ᱦᱚᱸ ᱦᱚᱲ ᱠᱚ ᱱᱚᱣᱟ ᱢᱤᱞᱚᱱ ᱢᱮᱞᱟ ᱨᱮᱠᱚ ᱦᱤᱡᱩᱜᱼᱟ᱾ ᱟᱫᱚ ᱚᱱᱟᱨᱮ ᱩᱱᱠᱩ ᱥᱟᱱᱟᱢ ᱦᱚᱲ ᱞᱟᱹᱜᱤᱫ ᱱᱚᱣᱟ ᱚᱸᱰᱮ ᱱᱚᱣᱟ ᱯᱩᱛᱷᱤ ᱥᱴᱚᱞ, 8 ᱱᱚᱢᱵᱚᱨ ᱥᱴᱚᱞ ᱫᱚᱦᱚ ᱦᱩᱭ ᱠᱟᱱᱟ᱾ ᱟᱨᱚ ᱢᱤᱫᱴᱟᱝ ᱥᱴᱚᱞ ᱱᱮᱥ ᱫᱚᱞᱮ ᱵᱟᱹᱲᱛᱤᱭᱮᱫᱟ, ᱚᱱᱟ ᱫᱚ ᱜᱳᱯᱤ ᱵᱚᱞᱞᱚᱵᱷᱯᱩᱨ 1 ᱵᱞᱚᱠ, 1 ᱱᱚᱢᱵᱚᱨ ᱜᱳᱯᱤ ᱵᱚᱞᱞᱚᱵᱷᱯᱩᱨ ᱵᱞᱚᱠ ᱨᱮ ᱪᱷᱟᱛᱱᱟ ᱥᱩᱨ ᱨᱮ 3 ᱛᱟᱹᱨᱤᱠᱷ ᱨᱮ, 3ᱨᱟ ᱚᱠᱴᱳᱵᱚᱨ, ᱥᱩᱠᱨᱚᱵᱟᱨ ᱦᱤᱞᱳᱜ, ᱮᱱᱦᱤᱞᱳᱜ ᱥᱮᱛᱟᱜ ᱠᱷᱚᱱᱟᱜ ᱜᱮ ᱚᱸᱰᱮ ᱟᱵᱚ ᱦᱚᱲ ᱠᱚᱣᱟᱜ ᱢᱤᱫᱴᱟᱝ ᱢᱤᱞᱚᱱ ᱢᱮᱞᱟ, ᱱᱚᱣᱟ ᱵᱮᱲᱦᱟᱭ ᱛᱮ ᱚᱸᱰᱮ ᱠᱚ ᱡᱟᱣᱨᱟᱜᱼᱟ᱾ ᱚᱸᱰᱮ ᱠᱚ ᱢᱤᱫᱴᱟᱝ ᱯᱚᱨᱚᱵᱽ ᱦᱩᱭᱩᱜᱼᱟ, ᱟᱵᱚ ᱦᱚᱲ ᱠᱚ ᱛᱟᱦᱮᱱᱟᱠᱚ, ᱮᱠᱮᱱ ᱟᱵᱚ ᱦᱚᱲ ᱠᱚᱣᱟᱜ ᱜᱮ ᱢᱮᱞᱟ ᱠᱟᱱᱟ᱾ ᱛᱚ ᱚᱸᱰᱮ ᱟᱵᱚ ᱚᱸᱰᱮᱱ ᱠᱚ ᱡᱟᱦᱟᱸᱭ ᱠᱩᱢᱩᱴ ᱢᱮᱱᱟᱜ ᱠᱚᱫᱚ, ᱩᱱᱠᱩ ᱠᱩᱢᱩᱴ ᱠᱚ ᱱᱮᱦᱚᱨ ᱠᱚ ᱫᱚᱦᱚ ᱞᱮᱫᱟ, ᱚᱱᱟᱛᱮ ᱱᱚᱣᱟ ᱪᱷᱟᱛᱱᱟ ᱥᱳᱞ ᱨᱮᱱᱟᱜ ᱡᱟᱦᱟᱸ ᱯᱚᱨᱚᱵᱽ ᱨᱮ ᱚᱸᱰᱮ ᱥᱮᱛᱟᱜ ᱠᱷᱚᱱᱟᱜ ᱜᱮ 3 ᱛᱟᱹᱨᱤᱠᱷ ᱨᱮ ᱥᱮᱛᱟᱜ 10ᱴᱟ ᱠᱷᱚᱱᱟᱜ ᱧᱤᱫᱟᱹ ᱫᱷᱟᱹᱵᱤᱡ ᱱᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱯᱩᱛᱷᱤᱭᱟᱜ ᱫᱷᱚᱨᱚᱢ ᱯᱩᱛᱷᱤ ᱨᱮᱱᱟᱜ ᱚᱸᱰᱮ ᱥᱴᱚᱞ ᱛᱟᱦᱮᱱᱟ᱾ ᱚᱸᱰᱮ ᱥᱴᱚᱞ ᱞᱮ ᱟᱞᱮ ᱞᱮ ᱵᱮᱱᱟᱣ ᱦᱚᱪᱚ ᱟᱠᱟᱫ ᱠᱚᱣᱟ, ᱱᱩᱠᱩ ᱠᱩᱢᱩᱴ ᱠᱚᱠᱚ ᱱᱮᱦᱚᱨ ᱠᱟᱫᱟ, ᱟᱠᱚ ᱠᱚ ᱥᱚᱦᱚᱡᱳᱜᱤᱛᱟ ᱠᱟᱫᱟ᱾ ᱚᱱᱟ ᱫᱤᱥᱚᱢ ᱨᱮ ᱡᱟᱛᱮ ᱫᱷᱚᱨᱚᱢ ᱨᱮᱱᱟᱜ ᱠᱟᱛᱷᱟ ᱱᱚᱣᱟ ᱯᱩᱛᱷᱤ ᱠᱟᱛᱮ ᱪᱟᱞᱟᱜ ᱢᱟ, ᱱᱚᱜᱼᱚ ᱱᱚᱝᱠᱟ ᱞᱮᱠᱟᱛᱮ ᱚᱸᱰᱮ ᱦᱚᱸᱞᱮ ᱛᱟᱦᱮᱱᱟ ᱟᱨ ᱱᱚᱰᱮ ᱥᱤᱞᱫᱟᱹ ᱨᱮᱦᱚᱸ ᱛᱟᱦᱮᱱ ᱜᱮᱭᱟ᱾ ᱚᱱᱟᱛᱮ ᱫᱮᱥ ᱫᱤᱥᱚᱢ ᱦᱚᱲ ᱱᱮᱦᱚᱨ ᱫᱚᱦᱚ ᱟᱠᱚ ᱠᱟᱱᱟ, ᱡᱟᱦᱟᱸᱭ ᱠᱚ ᱱᱚᱣᱟ ᱠᱚ ᱛᱚᱞᱟᱥᱮᱫ ᱛᱟᱵᱚᱱᱟ, ᱚᱱᱟ ᱫᱷᱚᱨᱚᱢ ᱯᱩᱛᱷᱤ ᱠᱚ ᱧᱟᱢᱟ᱾ ᱮᱠᱫᱚᱢ᱾ ᱮᱠᱫᱚᱢ ᱠᱟᱛᱷᱟ ᱠᱚᱵᱚᱱ ᱟᱸᱡᱚᱢ ᱠᱮᱫᱟ, ᱡᱟᱦᱟᱸ ᱫᱚ ᱥᱤᱞᱫᱟᱹ ᱯᱟᱴᱟᱵᱤᱸᱫᱟᱹ ᱪᱷᱟᱰᱟ ᱦᱚᱸ 3 ᱚᱠᱴᱳᱵᱚᱨ ᱨᱮ ᱡᱟᱦᱟᱸ ᱫᱚ ᱜᱳᱯᱤᱵᱚᱞᱞᱚᱵᱷᱯᱩᱨ 1 ᱨᱮᱦᱚᱸ ᱚᱸᱰᱮ ᱢᱤᱫᱴᱮᱱ ᱥᱴᱚᱞ ᱵᱟᱹᱭᱥᱟᱹᱜ ᱠᱟᱱᱟ, ᱚᱸᱰᱮ ᱦᱚᱸᱯᱮ ᱧᱟᱢ ᱫᱟᱲᱮᱭᱟᱜᱼᱟ ᱥᱮ ᱦᱟᱛᱟᱣ ᱫᱟᱲᱮᱭᱟᱜᱼᱟ ᱛᱟᱵᱚᱱ᱾ ᱱᱤᱭᱟᱹ ᱫᱚ ᱫᱚᱨᱠᱟᱨ ᱠᱟᱱᱟ᱾ ᱚᱱᱟ ᱫᱚ ᱥᱩᱫᱷᱩ ᱡᱟᱹᱱᱤᱡ ᱠᱷᱟᱱ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱝ ᱥᱟᱹᱨᱤ ᱫᱷᱚᱨᱚᱢ, ᱥᱩᱫᱷᱩ ᱫᱷᱚᱨᱚᱢ, ᱚᱱᱟ ᱥᱟᱹᱨᱤ ᱫᱷᱚᱨᱚᱢ ᱨᱮᱱᱟᱜ ᱜᱮ ᱯᱩᱛᱷᱤ ᱫᱚ ᱚᱱᱟ ᱧᱟᱢᱚᱜᱼᱟ᱾ ᱛᱟᱭ ᱛᱚ ᱜᱩᱨᱩ ᱵᱟᱵᱟ, ᱚᱸᱰᱮ ᱠᱷᱚᱱ ᱪᱮᱫ ᱮᱢ ᱞᱟᱹᱭᱟ ᱠᱷᱟᱡ? ᱦᱮᱸ, ᱦᱮᱸ᱾ ᱦᱮᱸ, ᱚᱸᱰᱮ ᱫᱚ ᱮᱠᱮᱱ ᱫᱷᱚᱨᱚᱢ ᱯᱩᱛᱷᱤ ᱥᱚᱸᱜᱮ ᱛᱮ ᱟᱨᱚ ᱤᱧ ᱦᱚᱸ ᱟᱨᱚ ᱮᱢᱱᱤ ᱚᱞ ᱢᱮᱱᱟᱜᱼᱟ, ᱛᱤᱱᱟᱹᱜ ᱩᱯᱚᱱᱱᱟᱥ ᱢᱮᱱᱟᱜᱼᱟ, ᱡᱟᱦᱟᱸ ᱩᱯᱚᱱᱱᱟᱥ ᱫᱚ ᱵᱚᱨᱫᱷᱚᱢᱟᱱ ᱤᱭᱩᱱᱤᱵᱷᱟᱨᱥᱤᱴᱤ ᱠᱚ ᱯᱟᱲᱦᱟᱣ ᱠᱚᱣᱟ, ᱨᱚᱛᱚᱱ ᱧᱩᱛᱩᱢᱟᱱ ᱩᱯᱚᱱᱱᱟᱥ, ᱱᱚᱣᱟ ᱵᱟᱝᱞᱟ ᱪᱤᱠᱤ ᱛᱮ, ᱚᱞ ᱪᱤᱠᱤ ᱛᱮ, ᱵᱟᱱᱟᱨ ᱪᱤᱠᱤ ᱛᱮᱜᱮ ᱢᱮᱱᱟᱜᱼᱟ᱾ ᱱᱚᱣᱟ ᱨᱮ ᱢᱮᱱᱟᱜᱼᱟ ᱯᱩᱨᱩᱞᱤᱭᱟᱹ ᱵᱤᱨ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮ ᱠᱚ ᱡᱟᱦᱟᱸ ᱥᱤᱞᱮᱵᱟᱥ ᱨᱮᱠᱚ ᱯᱟᱲᱦᱟᱣ ᱠᱚᱣᱟ, ᱚᱱᱟᱨᱮ ᱠᱷᱮᱨᱣᱟᱲ ᱥᱟᱶᱛᱟ ᱨᱮ ᱨᱚᱛᱚᱱ, ᱚᱱᱟ ᱩᱯᱚᱱᱱᱟᱥ ᱦᱚᱸ ᱚᱸᱰᱮ ᱟᱜᱟᱢ ᱠᱚ ᱧᱮᱞ ᱧᱟᱢᱚᱜᱼᱟ᱾ ᱟᱨ ᱱᱚᱣᱟ ᱢᱮᱫᱽᱱᱤᱯᱩᱨ ᱡᱮᱞᱟ ᱨᱮᱱᱟᱜ ᱡᱟᱦᱟᱸ ᱱᱚᱰᱮ ᱤᱭᱟᱹ ᱢᱮᱱᱟᱜ ᱫᱚ, ᱵᱤᱫᱽᱫᱟᱥᱟᱜᱚᱨ ᱤᱭᱩᱱᱤᱵᱷᱟᱨᱥᱤᱴᱤ ᱢᱮᱱᱟᱜ ᱫᱚ, ᱚᱸᱰᱮ ᱥᱤᱞᱮᱵᱟᱥ ᱨᱮ ᱢᱮᱱᱟᱜ ᱱᱚᱣᱟ ᱫᱚ ᱢᱤᱫᱴᱟᱝ ᱱᱮᱥᱱᱟᱞ ᱮᱣᱟᱨᱰ ᱮ ᱧᱟᱢ ᱟᱠᱟᱫ, ᱚᱱᱟ ᱵᱮᱝᱜᱚᱞ ᱞᱤᱴᱟᱨᱮᱪᱟᱨ ᱮᱣᱟᱨᱰ 2010, ᱡᱟᱦᱟᱸ ᱤᱧᱟᱹᱜ ᱜᱟᱢᱟᱢ ᱧᱟᱢ ᱞᱮᱫᱟᱭ, ᱡᱟᱦᱟᱸ ᱫᱚ ᱢᱩᱠᱩᱴᱢᱩᱱᱤᱯᱩᱨ ᱰᱮᱢ ᱪᱮᱛᱟᱱ ᱨᱮ ᱚᱞ ᱢᱮᱱᱟᱜ ᱫᱚ, ᱚᱱᱟ ᱢᱟ ᱡᱤᱵᱚᱱᱢᱩᱠᱷᱤ ᱥᱟᱦᱤᱛᱛᱚ ᱠᱟᱱᱟ᱾ ᱚᱱᱟ ᱚᱸᱰᱮ ᱚᱱᱟ ᱦᱚᱸ ᱵᱟᱲᱟᱭ ᱧᱟᱢᱚᱜᱼᱟ᱾ ᱚᱱᱟ ᱞᱮᱠᱟᱛᱮ ᱚᱱᱟ ᱦᱚᱸ ᱚᱞᱪᱤᱠᱤ ᱛᱮ ᱢᱮᱱᱟᱜᱼᱟ, ᱵᱟᱝᱞᱟ ᱪᱤᱠᱤ ᱛᱮ ᱢᱮᱱᱟᱜᱼᱟ᱾ ᱟᱨ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱡᱟᱦᱟᱸ ᱠᱟᱵᱵᱚ ᱨᱮ ᱢᱮᱱᱟᱜ ᱫᱚ, ᱡᱟᱦᱟᱸ ᱫᱚ 370, ᱟᱨ ᱚᱱᱟ ᱚᱞᱪᱤᱠᱤ ᱛᱮ ᱢᱮᱱᱟᱜᱼᱟ ᱟᱨ ᱵᱟᱝᱞᱟ ᱪᱤᱠᱤ ᱛᱮ ᱢᱮᱱᱟᱜᱼᱟ᱾ ᱵᱟᱝᱞᱟ ᱪᱤᱠᱤ ᱦᱩᱭ ᱠᱟᱱᱟ, ᱤᱱᱟᱹ ᱵᱮᱜᱚᱨ ᱱᱤᱭᱟᱹ ᱫᱚᱢ ᱡᱟᱦᱟᱸ ᱵᱳᱭ ᱤᱧ ᱩᱰᱷᱟᱹᱣ ᱠᱟᱹᱫᱟᱹᱧ, ᱦᱩᱞ ᱰᱚᱜᱚᱨ, ᱤᱧ ᱯᱟᱸᱪᱠᱟᱹᱴᱷᱤ ᱨᱮᱱ ᱵᱟᱲᱮᱧ ᱟᱹᱲᱛᱤᱭᱮᱫᱟ᱾ ᱯᱟᱸᱪᱠᱟᱹᱴᱷᱤ ᱨᱮᱱ ᱵᱟᱲᱮ ᱜᱮ ᱱᱤᱛᱚᱜ ᱫᱚ ᱟᱵᱚ ᱦᱩᱞ ᱨᱮᱱ ᱥᱤᱫᱩ ᱠᱟᱹᱱᱦᱩ ᱟᱢᱚᱞ ᱨᱮᱱ ᱥᱤᱫᱩ ᱯᱷᱟᱹᱥᱤ ᱨᱮᱱ ᱢᱩᱪᱟᱹᱫ ᱥᱟᱹᱠᱷᱤ ᱩᱱᱤᱜᱮ ᱮᱠᱷᱚᱱᱮ ᱛᱤᱸᱜᱩ ᱢᱮᱱᱟᱭᱟ᱾ ᱮᱴᱟᱜ ᱦᱚᱲ ᱠᱚᱢᱟ ᱵᱟᱹᱱᱩᱜ ᱠᱚ᱾ ᱟᱫᱚ ᱚᱱᱟᱛᱮ ᱱᱚᱰᱮ 275 ᱯᱮᱡᱽ ᱨᱮᱱᱟᱜ ᱢᱤᱫᱴᱟᱝ ᱠᱟᱵᱵᱚ ᱤᱧ ᱚᱞ ᱠᱟᱫᱟ᱾ ᱚᱱᱟ ᱯᱩᱛᱷᱤ ᱦᱚᱸ, ᱚᱱᱟ ᱫᱚ ᱢᱩᱨᱥᱤᱫᱟᱵᱟᱫᱽ ᱡᱮᱞᱟ ᱨᱮᱱᱟᱜ ᱵᱷᱟᱨᱚᱛ ᱡᱟᱠᱟᱛ ᱥᱟᱹᱨᱤ ᱫᱷᱚᱨᱚᱢ ᱢᱟᱹᱡᱷᱤᱭᱟᱜ ᱨᱟᱡᱽᱡᱚ ᱥᱚᱢᱢᱮᱞᱚᱱ ᱨᱮ ᱚᱱᱟ ᱩᱰᱷᱟᱹᱣ ᱠᱟᱱᱟ᱾ ᱚᱱᱟ ᱯᱩᱛᱷᱤ ᱦᱚᱸ ᱚᱸᱰᱮ ᱧᱟᱢᱚᱜᱼᱟ᱾ ᱛᱚ ᱱᱚᱜᱼᱚ ᱱᱚᱝᱠᱟ ᱞᱮᱠᱟᱛᱮ ᱟᱵᱚ ᱛᱤᱱᱟᱹᱜ ᱯᱩᱛᱷᱤ ᱟᱵᱚᱣᱟᱜ ᱢᱮᱱᱟᱜᱼᱟ, ᱡᱟᱦᱟᱸ ᱠᱚ ᱫᱮᱥ ᱫᱤᱥᱚᱢ ᱨᱮᱱ ᱤᱧ ᱨᱮᱱ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ, ᱱᱚᱣᱟ ᱯᱮ ᱧᱟᱢ ᱯᱟᱸᱡᱟᱭᱮᱫᱟ, ᱚᱸᱰᱮ ᱯᱮ ᱧᱟᱢᱟ᱾ ᱚᱱᱟ ᱠᱟᱛᱷᱟ᱾ ᱮᱠᱫᱚᱢ, ᱮᱠᱫᱚᱢ ᱠᱟᱛᱷᱟ ᱠᱟᱱᱟ, ᱡᱟᱦᱟᱸ ᱠᱟᱛᱷᱟ ᱠᱚᱭ ᱞᱟᱹᱭ ᱟᱲᱛᱮ ᱠᱮᱫ ᱛᱟᱵᱚᱱᱟ᱾ ᱱᱤᱭᱟᱹ ᱫᱚ ᱡᱟᱦᱟᱸ ᱯᱩᱛᱷᱤ ᱠᱚ ᱟᱵᱚ ᱥᱩᱫᱷᱩ ᱵᱟᱰᱟᱭᱟᱵᱚᱱ ᱢᱤᱫᱴᱮᱱ ᱫᱷᱚᱨᱚᱢ ᱜᱩᱨᱩ ᱥᱮ ᱥᱟᱥᱛᱨᱤᱭᱚ ᱤᱫᱤ ᱠᱟᱛᱮ ᱜᱮ ᱪᱚᱨᱪᱟᱭ ᱛᱟᱵᱚᱱᱟᱭ, ᱚᱱᱠᱟ ᱫᱚ ᱵᱟᱝ᱾ ᱱᱚᱱᱛᱮ ᱞᱟᱹᱭ ᱜᱟᱱᱚᱜᱼᱟ, ᱟᱵᱚ ᱫᱚ ᱥᱟᱦᱤᱛᱛᱤᱠ, ᱞᱮᱠᱷᱚᱠ, ᱠᱚᱵᱤ ᱮᱵᱚᱝ ᱥᱚᱢᱟᱡᱽ ᱥᱮᱵᱤ ᱮᱵᱚᱝ ᱵᱩᱫᱽᱫᱷᱤᱡᱤᱵᱤ ᱞᱮᱠᱟᱛᱮ ᱢᱤᱫ ᱢᱟᱨᱟᱝ ᱩᱯᱨᱩᱢ ᱛᱟᱭ, ᱥᱮ ᱩᱯᱨᱩᱢ ᱠᱟᱹᱢᱤ ᱨᱮᱜᱮ ᱵᱚᱱ ᱱᱤᱭᱟᱹ ᱫᱚᱵᱚᱱ ᱧᱟᱢ ᱠᱟᱜ ᱛᱟᱭᱟ ᱵᱚᱱ ᱥᱮ ᱵᱚᱱ ᱧᱟᱢᱮᱫ ᱛᱟᱭᱟ᱾ ᱱᱤᱭᱟᱹ ᱤᱫᱤ ᱠᱟᱛᱮ ᱥᱮ ᱚᱱᱠᱟᱱᱟᱜ ᱯᱩᱛᱷᱤ ᱟᱭᱢᱟ ᱚᱞ ᱠᱟᱛᱮ ᱚᱱᱟ ᱟᱭᱟᱝ 8 ᱱᱚᱢᱵᱚᱨ ᱥᱴᱚᱞ ᱨᱮ ᱱᱤᱭᱟᱹ ᱠᱚᱫᱚ ᱧᱟᱢᱚᱜᱼᱟ᱾ ᱟᱨ ᱟᱵᱚ ᱵᱟᱰᱟᱭᱟᱵᱚᱱ ᱱᱤᱛᱚᱝ ᱡᱟᱦᱟᱸ ᱪᱟᱞᱟᱣᱮᱱ ᱜᱮᱭᱟ, ᱪᱟᱞᱟᱜ ᱠᱟᱱ ᱛᱟᱵᱚᱱᱟ ᱫᱟᱸᱥᱟᱭ, ᱫᱟᱸᱥᱟᱭ ᱨᱮ ᱟᱭᱢᱟ ᱠᱟᱛᱷᱟ ᱦᱟᱱᱛᱮ ᱱᱚᱱᱛᱮ ᱢᱮᱱᱟᱜ ᱛᱟᱵᱚᱱᱟ, ᱟᱹᱰᱤ ᱦᱚᱲ ᱟᱹᱰᱤ ᱨᱚᱠᱚᱢ ᱠᱚ ᱢᱮᱱ ᱮᱫᱟ, ᱱᱤᱭᱟᱹ ᱟᱭᱢᱟ ᱫᱟᱸᱥᱟᱭ ᱯᱩᱛᱷᱤ, ᱱᱚᱰᱮ ᱦᱚᱸ ᱫᱟᱸᱥᱟᱭ ᱪᱮᱫ ᱠᱟᱱᱟ, ᱟᱹᱰᱤ ᱦᱚᱲ ᱠᱚᱯᱮ ᱞᱟᱹᱭ ᱮᱫᱟ ᱫᱟᱸᱥᱟᱭ ᱱᱤᱭᱟᱹ ᱛᱚᱛᱛᱷᱚ ᱚᱠᱟ ᱨᱮᱞᱮ ᱧᱟᱢᱟᱞᱮ᱾ ᱛᱚ ᱱᱤᱭᱟᱹ ᱫᱟᱸᱥᱟᱭ ᱤᱫᱤ ᱠᱟᱛᱮ ᱟᱯᱮ ᱦᱚᱸ ᱱᱤᱭᱟᱹ ᱯᱩᱛᱷᱤ ᱯᱮ ᱧᱟᱢᱟ ᱱᱤᱭᱟᱹ ᱥᱴᱚᱞ ᱨᱮ ᱠᱷᱟᱡ᱾ ᱟᱪᱪᱷᱟ ᱜᱩᱨᱩ ᱵᱟ, ᱟᱨ ᱢᱩᱪᱟᱹᱫ ᱨᱮ ᱡᱟᱦᱟᱱᱟᱜ ᱠᱟᱛᱷᱟᱢ ᱞᱟᱹᱭ ᱛᱟᱵᱚᱱᱟ ᱠᱷᱟᱡ? ᱦᱮᱸ, ᱫᱟᱸᱥᱟᱭ ᱤᱫᱤ ᱠᱟᱛᱮ ᱢᱤᱫᱴᱟᱝ ᱠᱟᱛᱷᱟ ᱟᱨᱚᱧ ᱞᱟᱹᱭ ᱛᱚᱨᱟ ᱛᱟᱵᱚᱱᱟ᱾ ᱱᱚᱜᱼᱚᱭ ᱫᱟᱸᱥᱟᱭ ᱪᱟᱞᱟᱜ ᱠᱟᱱᱟ, ᱚᱸᱰᱮ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ, ᱱᱚᱜᱼᱚ ᱯᱩᱛᱷᱤ ᱨᱮ ᱟᱵᱚᱣᱟᱜ ᱛᱤᱱᱟᱹᱜ ᱨᱚᱠᱚᱢ ᱵᱚᱸᱜᱟ ᱵᱩᱨᱩ ᱢᱮᱱᱟᱜ ᱫᱚ, ᱱᱚᱣᱟ ᱨᱮᱱᱟᱜ ᱥᱟᱱᱟᱢ ᱧᱟᱢᱚᱜᱼᱟ ᱚᱸᱰᱮ᱾ ᱱᱚᱰᱮ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱵᱟᱦᱟ, ᱢᱟᱜ ᱢᱚᱬᱮ, ᱫᱟᱸᱥᱟᱭ, ᱥᱚᱨᱦᱟᱭ, ᱱᱚᱣᱟ ᱩᱱᱟᱹᱜ ᱥᱟᱱᱟᱢ ᱜᱮ ᱚᱱᱟ ᱯᱩᱛᱷᱤ ᱨᱮ ᱧᱟᱢᱚᱜᱼᱟ᱾ ᱠᱟᱨᱟᱢ ᱦᱚᱸ ᱧᱟᱢᱚᱜᱼᱟ᱾ ᱛᱟᱦᱞᱮ ᱚᱱᱟ ᱯᱩᱛᱷᱤ ᱨᱮ ᱟᱫᱚ ᱤᱧ ᱞᱟᱹᱭ ᱨᱮᱭᱟᱜ ᱤᱧ ᱪᱮᱥᱴᱟ ᱟᱠᱟᱫᱟ, ᱜᱟᱵᱟᱱ ᱠᱟᱛᱮ ᱟᱵᱚ ᱥᱟᱱᱛᱟᱲ ᱡᱟᱹᱛᱤ ᱫᱚ ᱟᱵᱚᱣᱟᱜ ᱡᱟᱦᱟᱸ ᱢᱟᱭᱛᱷᱳᱞᱚᱡᱤ ᱥᱮ ᱟᱵᱚᱣᱟᱜ ᱡᱟᱦᱟᱸ ᱫᱷᱚᱨᱚᱢ ᱨᱮᱱᱟᱜ ᱡᱟᱦᱟᱸ ᱢᱤᱫᱴᱟᱝ ᱰᱟᱦᱟᱨ ᱫᱚ ᱟᱵᱚ ᱫᱚ ᱟᱹᱰᱤ ᱩᱛᱟᱹᱨ ᱫᱚ ᱵᱟᱹᱱᱩᱜᱼᱟ᱾ ᱟᱵᱚ ᱫᱚ ᱥᱟᱥᱛᱨᱤᱭᱚ ᱵᱮᱠᱠᱷᱟ ᱛᱟᱞᱟᱛᱮ ᱟᱵᱚᱣᱟᱜ ᱥᱟᱱᱟᱢ ᱯᱚᱨᱚᱵᱽ ᱯᱩᱱᱟᱹᱭ ᱥᱮ ᱫᱷᱚᱨᱚᱢ ᱨᱮᱱᱟᱜ ᱛᱤᱱᱟᱹᱜ ᱱᱚᱣᱟ ᱠᱟᱛᱷᱟ ᱢᱮᱱᱟᱜ ᱫᱚ, ᱟᱵᱚ ᱥᱟᱥᱛᱨᱚ ᱠᱟᱛᱷᱟ ᱡᱚᱢᱥᱤᱢ ᱵᱤᱱᱛᱤ ᱫᱟᱨᱟᱭ ᱛᱮᱜᱮ ᱢᱮᱱᱟᱜᱼᱟ, ᱚᱸᱰᱮ ᱠᱷᱚᱱᱟᱜ ᱦᱮᱡ ᱟᱠᱟᱱᱟ᱾ ᱟᱫᱚ ᱚᱱᱮ ᱚᱱᱟ ᱦᱤᱥᱟᱹᱵ ᱨᱮ ᱟᱵᱚ ᱢᱤᱫᱴᱟᱝ ᱱᱚᱣᱟ ᱫᱟᱸᱥᱟᱭ ᱟᱹᱰᱤ ᱢᱟᱨᱟᱝ ᱟᱵᱚᱣᱟᱜ ᱠᱟᱱᱟ᱾ ᱫᱟᱸᱥᱟᱭ ᱫᱚ ᱥᱤᱨᱡᱚᱱ ᱨᱮᱱᱟᱜ ᱟᱨᱟᱫᱷᱚᱱ ᱠᱟᱱᱟ᱾ ᱫᱟᱸᱥᱟᱭ ᱨᱮᱱᱟᱜ ᱥᱮᱨᱮᱧ ᱡᱟᱦᱟᱸ ᱠᱟᱛᱷᱟᱭ ᱢᱮᱱᱫᱟ, ᱚᱱᱟ ᱵᱮᱲᱦᱟᱭ ᱛᱮᱜᱮ ᱡᱤᱭᱚᱱ ᱵᱟᱸᱫᱟ ᱢᱮᱱᱟᱜ ᱛᱟᱵᱚᱱᱟ᱾ ᱟᱫᱚ ᱱᱚᱣᱟ ᱞᱮᱠᱟᱛᱮ ᱟᱹᱰᱤ ᱦᱚᱲ ᱫᱟᱸᱥᱟᱭ ᱚᱠᱚᱭ ᱠᱚ ᱞᱟᱹᱭᱫᱟ ᱡᱮ ᱦᱩᱫᱩᱲ ᱫᱩᱨᱜᱟᱹ ᱥᱮ ᱢᱚᱦᱤᱥᱟᱥᱩᱨ ᱠᱚ ᱱᱩᱠᱩ ᱠᱚ ᱛᱟᱯᱟᱢ ᱛᱩᱯᱩᱫ ᱨᱮ ᱟᱵᱚ ᱚᱱᱟ ᱵᱷᱩᱣᱟᱹᱝ ᱨᱮ ᱥᱟᱨ ᱟᱹᱜᱩ ᱠᱟᱛᱮ ᱠᱚ ᱯᱟᱸᱡᱟᱭᱮ ᱠᱟᱱᱟ, ᱚᱱᱟ ᱨᱮᱱᱟᱜ ᱤᱛᱤᱦᱟᱥ ᱠᱟᱱᱟ, ᱱᱟᱜᱟᱢ ᱠᱟᱱᱟ᱾ ᱟᱵᱟᱨ ᱚᱠᱚᱭ ᱞᱟᱹᱭ ᱫᱟ ᱟᱭᱱᱚᱢ ᱠᱟᱡᱚᱞ ᱧᱩᱛᱩᱢᱟᱱ ᱵᱟᱨᱭᱟ ᱟᱵᱚᱨᱮᱱ ᱛᱤᱨᱞᱟᱹ ᱥᱮ ᱟᱵᱚᱨᱮᱱ ᱠᱩᱲᱤ ᱜᱤᱫᱽᱨᱟᱹ ᱠᱚ ᱟᱹᱛᱠᱤᱨ ᱠᱟᱫ ᱠᱤᱱᱟ, ᱩᱱᱠᱤᱱ ᱯᱟᱸᱡᱟᱭ ᱞᱟᱹᱜᱤᱫ ᱠᱚ ᱪᱷᱚᱫᱽᱫᱚᱵᱮᱥ ᱠᱟᱛᱮ ᱱᱩᱠᱩ ᱠᱚ ᱪᱟᱞᱟᱣ ᱠᱟᱱᱟ᱾ ᱠᱟᱛᱷᱟ ᱦᱩᱭᱩᱜ ᱠᱟᱱᱟ, ᱟᱵᱚ ᱫᱚ ᱦᱤᱱᱫᱩ ᱮᱴᱟᱜ ᱫᱷᱚᱨᱚᱢ ᱥᱚᱸᱜᱮ ᱛᱟᱯᱟᱢ ᱛᱩᱯᱩᱜ ᱛᱟᱯᱟᱠᱤᱡ ᱨᱮᱱᱟᱜ ᱫᱷᱚᱨᱚᱢ ᱫᱚ ᱵᱟᱝ ᱠᱟᱱ ᱛᱟᱵᱚᱱᱟ᱾ ᱡᱟᱦᱟᱸ ᱞᱟᱹᱲᱦᱟᱹᱭ ᱨᱮᱱᱟᱜ ᱠᱟᱛᱷᱟ ᱢᱮᱱᱟᱜ ᱫᱚ, ᱟᱨᱡᱚ ᱚᱱᱟᱨᱡᱚ ᱨᱮᱱᱟᱜ ᱞᱟᱹᱲᱦᱟᱹᱭ ᱢᱮᱱᱟᱜ ᱫᱚ, ᱚᱱᱟ ᱫᱚ ᱱᱟᱜᱟᱢ ᱠᱟᱱᱟ, ᱚᱱᱟ ᱫᱚ ᱯᱩᱨᱟᱱ ᱫᱚ ᱥᱮ ᱫᱷᱚᱨᱚᱢ ᱠᱟᱛᱷᱟ ᱫᱚ ᱚᱱᱟ ᱫᱚ ᱵᱟᱝ ᱠᱟᱱᱟ᱾ ᱮᱠᱷᱚᱱ ᱱᱤᱛᱚᱜ ᱡᱩᱫᱤ ᱟᱵᱚ ᱵᱚᱱ ᱞᱟᱹᱭᱟ, ᱱᱩᱠᱩ ᱯᱚᱝᱲᱟ ᱠᱚᱵᱚᱱ ᱥᱮᱬᱟ ᱟᱠᱚᱣᱟ ᱡᱮ ᱡᱟᱦᱟᱸᱭ ᱱᱩᱭ ᱠᱚ ᱠᱮᱪᱟ ᱟᱠᱟᱫᱮ ᱢᱚᱦᱤᱥᱟᱥᱩᱨ, ᱱᱩᱭ ᱫᱚ ᱟᱵᱚᱭᱤᱡ ᱠᱟᱱᱟᱭ, ᱛᱟᱦᱚᱞᱮ ᱦᱤᱱᱫᱩ ᱫᱷᱚᱨᱚᱢ ᱥᱚᱸᱜᱮ ᱟᱵᱚᱣᱟᱜ ᱛᱟᱯᱟᱢ ᱮᱦᱚᱵᱚᱜ ᱛᱟᱵᱚᱱᱟ᱾ ᱟᱵᱚ ᱯᱨᱚᱛᱤᱵᱟᱫ ᱟᱵᱚᱱ ᱡᱮ ᱵᱟᱝ, ᱟᱞᱮ ᱱᱩᱭ ᱵᱟᱞᱮ ᱠᱮᱪᱟ ᱦᱚᱪᱚ ᱟᱯᱮᱭᱟ᱾ ᱩᱱᱠᱩ ᱠᱚ ᱞᱟᱹᱭᱟ, ᱵᱟᱝ, ᱟᱞᱮ ᱩᱱᱫᱤᱱ ᱠᱷᱚᱱ ᱱᱚᱣᱟ ᱞᱮ ᱠᱟᱹᱢᱤᱭᱮᱫᱟ, ᱟᱞᱮ ᱫᱚ ᱢᱤᱫᱴᱟᱝ ᱱᱚᱣᱟ ᱫᱚ ᱫᱩᱥᱴᱮᱨ ᱫᱚᱢᱚᱱ ᱥᱤᱥᱴᱮᱨ ᱯᱟᱞᱚᱱ ᱨᱮ ᱱᱚᱣᱟ ᱞᱮ ᱠᱟᱹᱢᱤᱭᱮᱫᱟᱞᱮ᱾ ᱠᱟᱛᱷᱟ ᱦᱩᱭᱩᱜ ᱠᱟᱱᱟ, ᱱᱤᱛᱚᱜ ᱟᱵᱚᱨᱮᱱ ᱜᱤᱫᱽᱨᱟᱹ ᱠᱚ ᱩᱱᱠᱩ ᱫᱤᱠᱩ ᱥᱚᱸᱜᱮ ᱵᱚᱱ ᱯᱟᱲᱦᱟᱜ ᱠᱟᱱᱟ, ᱫᱤᱠᱩ ᱥᱠᱩᱞ ᱨᱮ ᱦᱤᱱᱫᱩ ᱫᱤᱠᱩ ᱥᱚᱸᱜᱮ ᱵᱚᱱ ᱯᱟᱲᱦᱟᱜ ᱠᱟᱱᱟ, ᱛᱩᱲᱩᱠ ᱥᱚᱸᱜᱮ ᱵᱚᱱ ᱯᱟᱲᱦᱟᱜ ᱠᱟᱱᱟ, ᱥᱮ ᱱᱚᱝᱠᱟᱱᱟᱜ ᱟᱵᱚ ᱢᱤᱫᱴᱟᱝ ᱵᱷᱟᱛᱨᱤᱛᱛᱚ ᱵᱳᱫᱷ ᱨᱮ ᱱᱩᱠᱩᱣᱟᱜ ᱢᱤᱫᱴᱟᱝ ᱢᱟᱱᱚᱵᱤᱠ ᱢᱩᱞᱞᱚ ᱵᱳᱫᱷ ᱩᱱᱠᱩ ᱵᱚᱨᱠᱤᱛᱚᱜ ᱠᱟᱱᱟ, ᱥᱠᱩᱞ ᱠᱚᱞᱮᱡᱽ ᱨᱮᱠᱚ ᱯᱟᱲᱦᱟᱜ ᱠᱟᱱᱟ᱾ ᱱᱤᱛᱚᱜ ᱡᱟᱦᱟᱸ ᱦᱤᱱᱫᱩ ᱫᱤᱠᱩ ᱥᱚᱸᱜᱮ ᱠᱷᱚᱱ ᱟᱵᱚ ᱵᱚᱱ ᱛᱟᱯᱟᱢ ᱠᱚᱣᱟ ᱡᱮ ᱵᱟᱝ, ᱱᱩᱭ ᱫᱚ ᱟᱞᱮᱭᱤᱡ ᱵᱟᱝ ᱠᱟᱱᱟᱭ, ᱢᱤᱫᱴᱟᱝ ᱠᱟᱹᱭᱡᱟᱹ ᱥᱤᱨᱡᱚᱱᱚᱜᱼᱟ᱾ ᱱᱩᱠᱩ ᱡᱟᱦᱟᱸᱭ ᱜᱤᱫᱽᱨᱟᱹ ᱠᱚ ᱟᱵᱚ ᱛᱟᱯᱟᱢᱚᱜ ᱦᱚᱨ ᱨᱮ ᱵᱟᱵᱚᱱ ᱥᱟᱢᱟᱝ ᱠᱚᱣᱟ᱾ ᱟᱹᱰᱤ ᱦᱚᱲ ᱜᱮ ᱟᱹᱰᱤ ᱨᱚᱠᱚᱢ, ᱛᱤᱱᱟᱹᱜ ᱦᱚᱲ ᱠᱚ ᱞᱟᱹᱭ ᱮᱫᱟ, ᱩᱱᱟᱹᱜ ᱨᱚᱠᱚᱢᱟᱜ ᱠᱟᱛᱷᱟ ᱠᱚ ᱞᱟᱹᱭ ᱮᱫᱟ᱾ ᱮᱵᱚᱝ ᱡᱚᱛᱚ ᱠᱚᱢ ᱵᱮᱥᱤ ᱚᱱᱮ ᱦᱩᱫᱩᱲ ᱫᱩᱨᱜᱟᱹ ᱠᱟᱛᱷᱟ ᱠᱚ ᱥᱟᱢᱵᱟᱣ ᱮᱫᱟ᱾ ᱦᱩᱫᱩᱲ ᱫᱩᱨᱜᱟᱹ ᱵᱚᱞᱮ ᱤᱧ ᱵᱟᱨ ᱵᱟᱨᱤᱧ ᱞᱟᱹᱭ ᱮᱫᱟ, ᱱᱤᱛᱚᱜ ᱦᱚᱸ ᱱᱚᱰᱮᱧ ᱞᱟᱹᱭ ᱩᱛᱟᱹᱨᱟᱜ ᱠᱟᱱᱟ, ᱟᱵᱚ ᱥᱟᱥᱛᱨᱤᱭᱚ ᱵᱮᱠᱠᱷᱟ ᱨᱮ ᱜᱚᱢᱛᱤ ᱵᱤᱱᱛᱤ ᱨᱮ ᱦᱩᱫᱩᱲ ᱫᱩᱨᱜᱟᱹ ᱵᱚᱞᱮ ᱪᱤᱞᱤ ᱵᱚᱸᱜᱟ ᱟᱵᱚᱨᱮᱱ ᱵᱟᱹᱱᱩᱜ ᱠᱚᱣᱟ᱾ ᱟᱵᱚᱨᱮᱱ ᱚᱠᱚᱭ ᱨᱟᱡᱽ ᱮ ᱛᱟᱦᱮᱸ ᱠᱟᱱᱟ, ᱱᱚᱣᱟ ᱨᱮᱱᱟᱜ ᱤᱛᱤᱦᱟᱥ ᱵᱟᱹᱱᱩᱜᱼᱟ᱾ ᱱᱚᱣᱟ ᱫᱚ ᱢᱤᱫᱴᱟᱝ ᱟᱵᱚ ᱩᱢᱟᱹᱱ ᱠᱟᱛᱮ ᱠᱚ ᱞᱟᱹᱭ ᱫᱟᱠᱚ᱾ ᱟᱥᱚᱞᱮ ᱦᱩᱫᱩᱲ ᱫᱩᱨᱜᱟᱹ ᱫᱚ ᱵᱟᱝ, ᱦᱩᱫᱩᱲ ᱫᱩᱜ ᱜᱚ᱾ ᱡᱟᱦᱟᱸᱭ ᱟᱭᱳᱭ ᱫᱩᱜ ᱮᱫ ᱵᱚᱱ ᱫᱚ, ᱩᱱᱤ ᱟᱭᱳᱣᱟᱜ ᱥᱮᱨᱢᱟᱯᱩᱨᱤ ᱠᱷᱚᱱ ᱥᱩᱱᱩᱢ ᱥᱤᱸᱫᱩᱨ ᱦᱤᱡᱩᱜ ᱠᱟᱱᱟ, ᱱᱩᱭᱟᱜ ᱥᱟᱹᱲᱤ ᱥᱟᱝᱠᱷᱟ ᱦᱤᱡᱩᱜ ᱠᱟᱱᱟ, ᱴᱷᱟᱹᱠᱩᱨᱟᱜ ᱞᱤᱯᱩᱨ ᱯᱟᱭᱜᱚᱱ ᱦᱤᱡᱩᱜ ᱠᱟᱱᱟ, ᱴᱷᱟᱹᱠᱩᱨᱟᱜ ᱠᱚᱞᱜᱟ ᱦᱤᱡᱩᱜ ᱠᱟᱱᱟ᱾ ᱱᱚᱣᱟ ᱥᱮᱨᱮᱧ ᱠᱟᱛᱮ ᱟᱵᱚ ᱴᱩᱠᱩᱡ ᱨᱮᱱᱟᱜ ᱟᱵᱚ ᱞᱤᱞᱟᱹᱭ ᱫᱟᱵᱚᱱ᱾ ᱢᱤᱫ ᱚᱝᱜᱚ ᱨᱮᱜᱮ ᱵᱟᱨᱭᱟ ᱞᱤᱞᱟᱹ ᱦᱩᱭᱩᱜ ᱠᱟᱱᱟ᱾ ᱱᱚᱣᱟ ᱫᱚ ᱟᱵᱚ ᱞᱟᱛᱟᱨ ᱥᱮᱫ ᱫᱷᱩᱲᱤ ᱟᱵᱚ ᱚᱱᱟ ᱥᱟᱹᱲᱤ ᱵᱚᱱ ᱫᱷᱩᱛᱤᱭᱮᱫᱟ, ᱟᱵᱚ ᱵᱚᱦᱚᱜ ᱨᱮ ᱠᱚᱞᱜᱟ ᱵᱚᱱ ᱛᱚᱞ ᱮᱫᱟ᱾ ᱛᱤᱱᱟᱹᱜ ᱦᱚᱲ ᱫᱟᱸᱥᱟᱭ ᱠᱚ ᱮᱱᱮᱡᱼᱟ, ᱥᱟᱱᱟᱢ ᱦᱚᱲᱟᱜ ᱵᱚᱦᱚᱜ ᱨᱮᱜᱮ ᱠᱚᱞᱜᱟ ᱛᱟᱦᱮᱱᱟ᱾ ᱠᱚᱞᱜᱟ ᱫᱚ ᱮᱸᱜᱟ ᱢᱟᱨᱟᱜ ᱫᱚ ᱵᱟᱝ ᱠᱟᱱᱟ, ᱚᱱᱟ ᱫᱚ ᱥᱟᱺᱰᱤ ᱢᱟᱨᱟᱜ ᱠᱟᱱᱟ᱾ ᱛᱟᱦᱞᱮ ᱚᱱᱟ ᱫᱚ ᱴᱷᱟᱹᱠᱩᱨᱟᱜ ᱵᱤᱫᱷᱟᱱ ᱨᱮ, ᱱᱚᱣᱟ ᱴᱷᱟᱹᱠᱩᱨ ᱴᱷᱮᱱ ᱟᱨᱟᱫᱷᱚᱱ ᱨᱮ ᱚᱱᱟ ᱥᱮᱨᱮᱧ ᱱᱚᱣᱟ ᱠᱟᱛᱷᱟᱭ ᱞᱟᱹᱭ ᱮᱫᱟ ᱡᱮ ᱦᱩᱰᱩᱨᱮ ᱫᱩᱜ ᱜᱚᱫᱚᱭ, ᱦᱚᱭ ᱫᱟᱜ ᱦᱩᱰᱩᱨ ᱫᱟᱜ ᱛᱮ ᱫᱩᱜ ᱠᱚᱭ ᱥᱮᱴᱮᱨᱮᱱᱟ, ᱟᱨ ᱠᱟᱡᱚᱞ ᱨᱮ ᱡᱟᱦᱟᱸᱭ ᱟᱭᱱᱚᱢ ᱮ ᱛᱟᱦᱮᱸ, ᱠᱟᱡᱽᱨᱟ ᱟᱹᱴᱤ ᱨᱮ ᱛᱟᱦᱮᱸ ᱫᱚ ᱩᱱᱤ ᱦᱚᱸᱭ ᱦᱮᱡ ᱮᱱᱟ᱾ ᱱᱚᱣᱟ ᱨᱮᱱᱟᱜ ᱠᱟᱛᱷᱟ ᱠᱟᱱᱟ᱾ ᱟᱫᱚ ᱚᱱᱟ ᱞᱮᱠᱟᱛᱮ ᱩᱱᱠᱩ ᱚᱱᱟ ᱢᱮᱱᱮᱫ ᱠᱟᱛᱷᱟ ᱨᱮ ᱵᱟᱵᱚᱱ ᱥᱮᱱᱚᱜᱼᱟ᱾ ᱟᱵᱚ ᱡᱟᱹᱛᱤ ᱢᱤᱫᱴᱟᱝ ᱥᱚᱜᱚᱲ ᱨᱮ ᱟᱵᱚᱣᱟᱜ ᱫᱷᱚᱨᱚᱢ ᱟᱵᱚ ᱨᱮᱵᱚᱱ ᱛᱟᱦᱮᱱᱟ᱾ ᱮᱴᱟᱜ ᱫᱷᱚᱨᱚᱢ ᱚᱠᱚᱭ ᱪᱮᱫ ᱠᱚ ᱞᱟᱹᱭ ᱫᱚ, ᱩᱱᱠᱩ ᱫᱷᱚᱨᱚᱢ ᱥᱚᱸᱜᱮ ᱟᱵᱚ ᱴᱷᱟᱹᱭᱠᱟᱹ ᱵᱟᱵᱚᱱ ᱪᱟᱞᱟᱜᱼᱟ, ᱵᱟᱹᱱᱩᱜ ᱛᱟᱵᱚᱱᱟ, ᱥᱟᱥᱛᱨᱚ ᱨᱮᱱᱟᱜ ᱵᱮᱠᱠᱷᱟ ᱵᱟᱹᱱᱩᱜᱼᱟ᱾ ᱚᱱᱟᱨᱮ ᱱᱚᱜᱼᱚ ᱱᱚᱣᱟ ᱫᱟᱸᱥᱟᱭ ᱯᱚᱨᱵᱚ, ᱟᱵᱚ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱥᱟᱶᱦᱮᱫ, ᱱᱚᱣᱟ ᱯᱩᱛᱷᱤ ᱨᱮ ᱫᱟᱸᱥᱟᱭ ᱯᱚᱨᱵᱚ ᱨᱮ ᱵᱚᱞᱚ ᱞᱮᱱᱠᱷᱟᱱ ᱱᱚᱜᱼᱚ ᱚᱱᱟ ᱯᱩᱛᱷᱤ ᱧᱟᱢᱚᱜᱼᱟ᱾ ᱫᱮᱥ ᱫᱤᱥᱚᱢ ᱨᱮᱱ ᱤᱧ ᱨᱮᱱ ᱥᱟᱱᱟᱢ ᱥᱟᱹᱨᱤ ᱫᱷᱚᱨᱚᱢ ᱟᱹᱭᱩᱨᱤᱭᱟᱹ, ᱤᱧ ᱨᱮᱱ ᱯᱟᱹᱴᱷᱩᱣᱟᱹ ᱠᱚᱴᱷᱮᱱ ᱤᱧ ᱱᱮᱦᱚᱨᱤᱧ ᱫᱚᱦᱚᱭᱟ, ᱱᱚᱣᱟ ᱯᱩᱛᱷᱤ ᱯᱟᱲᱦᱟᱣ ᱛᱟᱵᱚᱱ ᱯᱮ᱾ ᱥᱟᱥᱛᱚᱨ ᱠᱟᱛᱷᱟ, ᱱᱚᱣᱟ ᱨᱮᱱᱟᱜ ᱥᱮᱨᱮᱧ ᱵᱩᱡᱽ ᱨᱮᱱᱟᱜ ᱪᱮᱥᱴᱟᱭ ᱛᱟᱵᱚᱱ ᱯᱮ᱾ ᱱᱚᱣᱟ ᱫᱚ ᱪᱮᱪᱮᱞᱚᱜ ᱞᱟᱹᱜᱤᱫ ᱫᱚ ᱫᱟᱸᱥᱟᱭ ᱫᱚ ᱵᱟᱝ ᱠᱟᱱᱟ᱾ ᱫᱟᱸᱥᱟᱭ ᱫᱚ ᱥᱩᱜᱩᱲ ᱨᱮᱱᱟᱜ ᱠᱟᱱᱟ, ᱥᱩᱥᱴᱷᱩ ᱟᱨᱟᱫᱷᱚᱱ ᱨᱮᱱᱟᱜ ᱠᱟᱱᱟ, ᱥᱩᱱᱩᱢ ᱥᱤᱸᱫᱩᱨ ᱟᱥᱮᱱ ᱨᱮᱱᱟᱜ ᱠᱟᱱᱟ᱾ ᱫᱟᱸᱥᱟᱭ ᱨᱮᱫᱚ ᱟᱵᱚ ᱫᱚ ᱟᱵᱚ ᱫᱟᱲᱮ ᱥᱤᱢ ᱵᱟᱵᱚᱱ ᱜᱚᱡ ᱠᱚᱣᱟ, ᱥᱤᱢ ᱵᱟᱵᱚᱱ ᱫᱟᱲᱮ ᱠᱚᱣᱟ, ᱵᱟᱵᱚᱱ ᱪᱮᱫ ᱠᱚᱣᱟ᱾ ᱠᱟᱨᱚᱱ ᱫᱟᱸᱥᱟᱭ ᱡᱚᱠᱷᱚᱱ ᱦᱮᱡ ᱟᱠᱟᱱᱟ, ᱩᱱ ᱫᱚ ᱟᱵᱚᱣᱟᱜ ᱥᱩᱱᱩᱢ ᱥᱤᱸᱫᱩᱨ ᱛᱮᱜᱮ ᱱᱚᱣᱟ ᱵᱚᱸᱜᱟ ᱵᱩᱨᱩ ᱠᱚ, ᱱᱚᱣᱟ ᱫᱚ ᱩᱱᱠᱩᱣᱟᱜ ᱵᱟᱦᱟ ᱴᱩᱥᱩ ᱠᱟᱱᱟ᱾ ᱟᱵᱚ ᱟᱹᱰᱤ ᱦᱚᱲ ᱱᱚᱣᱟ ᱫᱟᱸᱥᱟᱭ ᱤᱫᱤ ᱠᱟᱛᱮ ᱦᱟᱺᱰᱤ ᱯᱟᱹᱣᱨᱟᱹ ᱠᱚ ᱧᱩᱭᱮᱫᱟ᱾ ᱫᱟᱸᱥᱟᱭ ᱨᱮᱱ ᱵᱚᱸᱜᱟ ᱦᱟᱺᱰᱤ ᱯᱟᱹᱣᱨᱟᱹ ᱵᱟᱠᱚ ᱧᱩᱭᱟ᱾ ᱟᱵᱚ ᱫᱟᱸᱥᱟᱭ ᱨᱮ ᱜᱩᱨᱩ ᱵᱚᱸᱜᱟ, ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱱᱩᱭ ᱫᱷᱚᱨᱚᱢ ᱨᱮᱱ ᱜᱩᱨᱩ ᱠᱟᱱᱟᱭ, ᱫᱷᱚᱨᱚᱢ ᱯᱟᱞᱟᱣ ᱞᱟᱹᱜᱤᱫ ᱠᱟᱢᱨᱩ ᱜᱩᱨᱩᱭ ᱨᱟᱱ ᱟᱵᱚᱱ ᱠᱟᱱᱟ ᱦᱚᱲᱢᱚ ᱵᱮᱥ ᱞᱟᱹᱜᱤᱫ, ᱱᱟᱲᱟ ᱯᱤᱲᱟᱹ ᱟᱠᱟᱱ ᱦᱚᱲ ᱵᱮᱥ ᱠᱚ ᱞᱟᱹᱜᱤᱫ᱾ ᱵᱷᱩᱣᱟᱹᱝ ᱜᱩᱨᱩ ᱫᱚ ᱢᱟᱹᱱᱢᱤᱭᱟᱜ ᱦᱚᱲᱢᱚᱭ ᱥᱟᱡᱚᱭᱮᱫᱟ᱾ ᱱᱚᱣᱟ ᱫᱚ ᱵᱷᱩᱣᱟᱹᱝ ᱫᱚ ᱦᱚᱲᱢᱚ, ᱦᱩᱰᱩᱲᱮ ᱵᱷᱩᱣᱟᱹᱝ ᱢᱟᱹᱱᱢᱤᱭᱟᱜ ᱦᱚᱲᱢᱚ ᱠᱟᱱᱟ᱾ ᱟᱫᱚ ᱚᱱᱟ ᱞᱮᱠᱟᱛᱮ ᱱᱚᱣᱟ ᱨᱮ ᱠᱷᱟᱹᱯᱟᱹᱨᱤ ᱨᱮ, ᱠᱟᱹᱭᱡᱟᱹ ᱨᱮ ᱵᱟᱵᱚᱱ ᱪᱟᱞᱟᱜᱼᱟ, ᱟᱵᱚ ᱯᱚᱝᱲᱟ ᱚᱱᱠᱟ ᱵᱟᱵᱚᱱ ᱢᱤᱥᱜᱟᱭᱤᱰ ᱦᱚᱴᱚ ᱠᱟᱠᱚᱣᱟ᱾ ᱱᱚᱣᱟ ᱥᱮᱨᱮᱧ ᱵᱚᱱ ᱠᱟᱞᱪᱟᱨ ᱞᱮᱠᱷᱟᱱ ᱜᱮ, ᱥᱮᱨᱮᱧ ᱚᱬᱦᱮ ᱛᱟᱞᱟ ᱛᱮᱜᱮ ᱱᱚᱣᱟ ᱢᱩᱞ ᱠᱟᱛᱷᱟ ᱱᱚᱣᱟ ᱜᱮ ᱞᱟᱹᱭᱫᱟ ᱡᱮ ᱪᱮᱫ ᱞᱟᱹᱜᱤᱫ ᱠᱤᱱ ᱦᱮᱡ ᱮᱱᱟ, ᱱᱚᱣᱟ ᱠᱟᱛᱷᱟ ᱫᱚ ᱡᱮ ᱪᱮᱫ ᱞᱟᱹᱜᱤᱫ ᱠᱤᱱ ᱩᱰᱩᱝ ᱮᱱᱟ ᱨᱮ, ᱢᱟᱱᱮ ᱴᱷᱟᱹᱠᱨᱟᱹᱱ ᱟᱭᱳ ᱦᱩᱫᱩᱲ ᱫᱩᱨᱜᱟᱹ ᱟᱨ ᱠᱟᱡᱚᱨ ᱟᱹᱴᱤ ᱛᱟᱦᱮᱱ ᱫᱚ ᱠᱟᱡᱚᱨ ᱟᱭᱢᱟ, ᱪᱮᱫ ᱞᱟᱹᱜᱤᱫ ᱠᱤᱱ ᱵᱟᱦᱮᱨ ᱮᱱᱟ ᱨᱮ, ᱫᱮᱥ ᱞᱟᱹᱜᱤᱫ ᱠᱤᱱ ᱩᱰᱩᱠ ᱮᱱᱟ ᱨᱮ, ᱫᱤᱥᱚᱢ ᱞᱟᱹᱜᱤᱫ ᱠᱤᱱ ᱵᱟᱦᱮᱨ ᱮᱱᱟ ᱨᱮ, ᱥᱩᱱᱩᱢᱮ ᱥᱤᱸᱫᱩᱨ ᱞᱟᱹᱜᱤᱫ ᱠᱤᱱ ᱩᱰᱩᱠ ᱮᱱᱟ ᱨᱮ, ᱵᱟᱦᱟ ᱴᱩᱥᱟᱹ ᱞᱟᱹᱜᱤᱫ ᱠᱤᱱ ᱵᱟᱦᱮᱨ ᱮᱱᱟ ᱨᱮ᱾ ᱱᱚᱣᱟ ᱨᱮ ᱚᱠᱟ ᱨᱮᱦᱚᱸ ᱡᱮ ᱛᱟᱯᱟᱢ ᱞᱟᱹᱜᱤᱫ ᱠᱤᱱ ᱦᱩᱭ ᱮᱱᱟ ᱥᱮ ᱛᱩᱯᱩᱡ ᱞᱟᱹᱜᱤᱫ ᱠᱤᱱ, ᱱᱚᱣᱟ ᱠᱟᱛᱷᱟ ᱵᱟᱹᱱᱩᱜᱼᱟ᱾ ᱛᱟᱦᱞᱮ ᱥᱩᱱᱩᱢ ᱥᱤᱸᱫᱩᱨ ᱟᱥᱮᱱ ᱞᱟᱹᱜᱤᱫ, ᱫᱮᱥ ᱞᱟᱹᱜᱤᱫ, ᱫᱤᱥᱚᱢ ᱞᱟᱹᱜᱤᱫ ᱠᱤᱱ ᱦᱤᱡᱩᱜ ᱠᱟᱱᱟ᱾ ᱱᱚᱜᱼᱚ ᱱᱚᱣᱟ ᱠᱟᱛᱷᱟ᱾ ᱟᱥᱚᱜ ᱠᱟᱹᱱᱟᱹᱧ ᱱᱚᱣᱟ ᱛᱟᱞᱟ ᱨᱮ ᱢᱤᱫᱴᱟᱝ ᱠᱟᱛᱷᱟ ᱫᱟᱸᱥᱟᱭ ᱪᱟᱞᱟᱜ ᱠᱟᱱᱟ, ᱚᱱᱟ ᱠᱟᱹᱴᱤᱡ ᱤᱧ ᱞᱟᱹᱭ ᱛᱚᱨᱟ ᱛᱟᱵᱚᱱᱟ᱾ ᱢᱟ ᱡᱤᱣᱤ ᱨᱮ ᱟᱵᱚ ᱱᱚᱣᱟ ᱨᱮᱱᱟᱜ ᱡᱩᱠᱛᱤ ᱵᱩᱡᱽ ᱨᱮᱱᱟᱜ ᱤᱭᱟᱹᱭ ᱛᱟᱵᱚᱱ ᱯᱮ, ᱨᱤᱠᱟᱹᱭ ᱛᱟᱵᱚᱱ ᱯᱮ᱾ ᱢᱟ ᱱᱚᱣᱟ᱾ ᱮᱠᱫᱚᱢ, ᱮᱠᱫᱚᱢ᱾ ᱡᱟᱦᱟᱸ ᱱᱤᱛᱚᱝ ᱫᱟᱸᱥᱟᱭ ᱤᱫᱤ ᱠᱟᱛᱮ ᱦᱚᱸ ᱟᱭᱢᱟ ᱦᱚᱲ ᱯᱷᱳᱱᱮᱫ ᱛᱟᱦᱮᱸ ᱠᱚ ᱡᱮ ᱚᱠᱟ ᱞᱮᱠᱟᱱᱟᱜ ᱠᱟᱛᱷᱟ ᱚᱠᱟ ᱨᱮᱞᱮ ᱧᱟᱢᱟ᱾ ᱛᱚ ᱱᱤᱭᱟᱹ ᱜᱩᱨᱩ ᱵᱟᱵᱟ ᱵᱟᱨ ᱵᱟᱨ ᱱᱤᱭᱟᱹ ᱠᱟᱛᱷᱟᱭ ᱞᱟᱹᱭ ᱯᱟᱱᱛᱮ ᱥᱚᱡᱷᱮ ᱛᱚᱨᱟ ᱠᱮᱫᱟ, ᱟᱨᱦᱚᱸ ᱫᱚᱲᱦᱟ ᱟᱭᱢᱟ ᱞᱟᱹᱭ ᱛᱚᱨᱟ ᱠᱮᱫᱟᱭ᱾ ᱛᱚ ᱡᱟᱦᱟᱸᱭ ᱱᱤᱭᱟᱹ ᱯᱩᱛᱷᱤ ᱠᱚᱯᱮ ᱦᱟᱛᱟᱣ ᱛᱟᱵᱚᱱᱟ, ᱡᱟᱦᱟᱸ ᱫᱚ ᱥᱤᱞᱫᱟᱹ ᱯᱟᱴᱟᱵᱤᱸᱫᱟᱹ ᱫᱮᱥ ᱫᱤᱥᱚᱢ ᱠᱷᱚᱱ ᱠᱚ ᱪᱟᱞᱟᱜ ᱠᱟᱱᱟ, ᱦᱤᱡᱩᱜ ᱠᱟᱱᱟ ᱠᱚ, ᱦᱤᱡᱩᱜ ᱠᱟᱱ ᱛᱟᱵᱚᱱᱟ ᱠᱚ, ᱡᱟᱦᱟᱸᱭ ᱠᱚ ᱦᱤᱡᱩᱜ ᱠᱟᱱᱟ ᱵᱟᱯᱮ ᱦᱮᱡ ᱫᱟᱲᱮᱭᱟᱜᱼᱟ, ᱩᱱᱠᱩ ᱛᱚᱨᱚᱯ ᱛᱮ ᱱᱤᱭᱟᱹ ᱯᱩᱛᱷᱤ ᱱᱚᱰᱮ ᱯᱮ ᱦᱟᱛᱟᱣ ᱫᱟᱲᱮᱭᱟᱜᱼᱟ᱾ ᱡᱟᱦᱟᱸᱭ ᱠᱚᱯᱮ ᱯᱷᱳᱱ ᱠᱟᱫᱟ, ᱟᱯᱮ ᱫᱚ ᱡᱮᱱᱚ ᱱᱚᱰᱮ ᱡᱳᱜᱟᱡᱳᱜᱽ ᱛᱟᱵᱚᱱ ᱯᱮ ᱠᱷᱟᱡ ᱟᱨ ᱱᱚᱢᱵᱚᱨ ᱥᱴᱚᱞ ᱨᱮ᱾ ᱜᱩᱨᱩ ᱵᱟᱵᱟ, ᱚᱠᱛᱚ ᱮᱢ ᱞᱟᱹᱜᱤᱫ ᱟᱭᱢᱟ ᱟᱭᱢᱟ ᱥᱟᱨᱦᱟᱣ ᱟᱨ ᱡᱚᱦᱟᱨ ᱜᱮ ᱠᱷᱟᱡ᱾ ᱦᱮᱸ, ᱡᱚᱦᱟᱨ ᱜᱮ ᱥᱟᱱᱟᱢ ᱠᱚᱜᱮ᱾